ᱥᱮᱛᱟᱜ ᱫᱚ ᱪᱮᱫ? ᱞᱚᱵᱚ ᱦᱟᱸᱥᱫᱟ᱾ ᱢᱳᱵᱟᱭᱤᱞ ᱠᱚᱨᱮᱢ ᱧᱮᱞ ᱟᱠᱟᱫᱟ ᱥᱮ ᱵᱟᱝ? ᱛᱚ ᱡᱟᱦᱟᱸ ᱢᱤᱫᱴᱮᱡ ᱵᱟᱲᱟᱭ ᱜᱮᱭᱟ, ᱤᱱᱴᱟᱨᱱᱮᱥᱱᱟᱞ ᱵᱞᱚᱜᱟᱨ, ᱡᱟᱦᱟᱸ ᱫᱚ ᱞᱚᱵᱚ ᱦᱟᱸᱥᱫᱟ, ᱩᱱᱤ ᱯᱩᱨᱟᱹ ᱵᱷᱟᱭᱨᱟᱞ ᱠᱟᱱᱟᱭ᱾ ᱪᱮᱫ ᱠᱷᱟᱹᱛᱤᱨ ᱛᱮ ᱵᱷᱟᱭᱨᱟᱞ ᱠᱟᱱᱟ, ᱦᱚᱸ ᱡᱚᱛᱚ ᱵᱚᱱ ᱵᱟᱲᱟᱭ ᱜᱮᱭᱟ, ᱚᱱᱟ ᱫᱚ ᱞᱟᱹᱭ ᱨᱮᱭᱟᱜ ᱡᱟᱹᱨᱩᱲ ᱵᱟᱹᱱᱩᱜᱼᱟ᱾ ᱯᱩᱨᱟᱹ ᱤᱭᱩᱴᱩᱵᱽ ᱨᱮ, ᱯᱷᱮᱥᱵᱩᱠ ᱨᱮ ᱯᱩᱨᱟᱹ ᱯᱷᱩᱞ ᱠᱟᱱᱟ ᱛᱟᱠᱚ᱾ ᱦᱮᱸ ᱜᱮᱛᱚ, ᱚᱱᱟ ᱞᱟᱹᱭ ᱡᱟᱹᱨᱩᱲ ᱵᱟᱝ ᱠᱟᱱᱟ᱾ ᱢᱮᱱᱠᱷᱟᱱ ᱛᱤᱦᱤᱧ ᱩᱱᱤ ᱞᱚᱵᱚ ᱦᱟᱸᱥᱫᱟ ᱟᱵᱚ ᱛᱟᱞᱟᱨᱮ ᱟᱡ ᱢᱤᱫᱴᱮᱱ ᱟᱭᱟᱜ ᱤᱭᱩᱴᱩᱵᱽ ᱪᱮᱱᱮᱞ ᱨᱮ ᱯᱳᱥᱴ ᱠᱟᱫᱟ, ᱟᱨ ᱪᱮᱫ ᱮ ᱢᱮᱛᱟ ᱵᱚᱱ ᱠᱟᱱᱟ, ᱚᱱᱟ ᱵᱚᱱ ᱯᱟᱲᱦᱟᱣ ᱟᱸᱡᱚᱢᱟ ᱜᱟᱛᱮ ᱠᱚ, ᱟᱨᱤᱧ ᱞᱟᱹᱭ ᱵᱚᱱᱟ ᱜᱟᱛᱮ ᱠᱚ᱾ ᱦᱮᱸ ᱜᱟᱛᱮ ᱠᱚ, ᱥᱟᱶᱛᱮ ᱱᱤᱛᱚᱜ ᱩᱱᱤ ᱟᱡ ᱵᱟᱹᱦᱩ ᱦᱟᱸᱜ ᱛᱚ ᱵᱷᱤᱰᱤᱭᱳ ᱨᱮ ᱥᱟᱢᱱᱮ ᱨᱮ ᱦᱮᱡ ᱠᱟᱱᱟ, ᱟᱨ ᱟᱡ ᱨᱮᱱ ᱜᱤᱫᱽᱨᱟᱹ, ᱟᱨ ᱦᱮᱸ ᱜᱟᱛᱮ ᱠᱚ, ᱥᱟᱶ ᱥᱟᱶᱛᱮ ᱟᱡ ᱨᱮᱱ ᱜᱤᱫᱽᱨᱟᱹᱣᱟᱜ ᱯᱩᱨᱟᱹ ᱥᱟᱠᱟᱞ ᱟᱨ ᱪᱮᱫ ᱠᱚ ᱚᱠᱟᱨᱮ ᱪᱮᱫ ᱞᱮᱠᱟ ᱢᱮᱱᱟᱜ ᱠᱤᱱᱟ, ᱪᱮᱫ ᱥᱛᱷᱤᱛᱤ ᱨᱮ, ᱚᱱᱟ ᱵᱚᱱ ᱧᱮᱞᱟ᱾ ᱦᱮᱸ ᱜᱟᱛᱮ ᱠᱚ, ᱚᱱᱟ ᱠᱷᱚᱱ ᱢᱩᱪᱟᱹᱫ ᱦᱟᱹᱵᱤᱡ ᱵᱷᱤᱰᱤᱭᱳ ᱛᱟᱦᱮᱱ ᱛᱟᱵᱚᱱ ᱯᱮ, ᱟᱨ ᱚᱱᱟ ᱪᱮᱫᱟᱜ ᱥᱮ ᱚᱱᱟ ᱵᱷᱤᱰᱤᱭᱳ ᱠᱷᱟᱹᱞᱤ ᱵᱚᱱ ᱧᱮᱞ ᱠᱟᱜ ᱞᱮᱜᱮ, ᱟᱫᱚ ᱯᱩᱨᱟᱹ ᱜᱟᱞᱢᱟᱨᱟᱣ ᱵᱚᱱ ᱜᱟᱛᱮ ᱠᱚ᱾ ᱯᱚᱨᱟᱭᱱᱤ ᱦᱟᱸᱥᱫᱟ᱾ ᱯᱚᱨᱟᱭᱱᱤ ᱡᱤᱞᱤ ᱦᱟᱸᱥᱫᱟ᱾ ᱟᱪᱪᱷᱟ, ᱵᱟᱵᱟᱢ ᱪᱤᱱᱦᱟᱹᱣ ᱠᱟᱫᱟ ᱥᱮ ᱵᱟᱝ? ᱵᱟᱵᱟᱣᱟᱜ ᱧᱩᱛᱩᱢ ᱵᱟᱲᱟᱭᱟ ᱥᱮ ᱵᱟᱝ? ᱧᱩᱛᱩᱢ ᱛᱟᱭ ᱫᱚ ᱪᱮᱫ? ᱞᱚᱵᱚ ᱦᱟᱸᱥᱫᱟ᱾ ᱢᱳᱵᱟᱭᱤᱞ ᱠᱚᱨᱮᱢ ᱧᱮᱞ ᱟᱠᱟᱫᱟ ᱥᱮ ᱵᱟᱝ? ᱧᱮᱞ ᱟᱠᱟᱫ ᱜᱤᱭᱟᱹᱧ᱾ ᱢᱳᱵᱟᱭᱤᱞ ᱨᱮᱫᱚᱢ ᱪᱤᱱᱦᱟᱹᱣ ᱠᱟᱱᱟ ᱡᱮ ᱱᱩᱭ ᱫᱚ ᱵᱟᱵᱟ ᱠᱟᱱᱟᱭ ᱢᱮᱱᱛᱮ, ᱠᱤᱱᱛᱩ ᱟᱹᱵᱤᱱ ᱧᱮᱧᱮᱞ ᱫᱚ ᱛᱤᱥ ᱵᱟᱭ ᱦᱮᱡ ᱟᱠᱟᱱᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸᱭ ᱟᱡᱤᱡ ᱡᱟᱱᱟᱢ ᱵᱟᱵᱟ ᱢᱮᱫ ᱛᱮ ᱵᱟᱝ ᱧᱮᱞ ᱟᱠᱟᱫᱮᱭᱟ, ᱛᱚ ᱩᱱᱤ ᱜᱤᱫᱽᱨᱟᱹ ᱦᱟᱸᱜ ᱱᱟᱦᱟᱜ ᱡᱟᱦᱟᱸᱭ ᱢᱮᱱᱮᱜᱼᱟ ᱡᱮ ᱤᱧ ᱫᱚ ᱢᱳᱵᱟᱭᱤᱞ ᱠᱚᱨᱮ ᱜᱤᱧ ᱧᱮᱞ ᱟᱠᱟᱫᱮᱭᱟ᱾ ᱛᱚ ᱟᱵᱚ ᱥᱟᱶᱛᱮ ᱡᱚᱡᱚᱢ ᱯᱟᱦᱴᱟ ᱨᱮ ᱢᱮᱱᱟᱜ ᱟᱠᱟᱫᱮᱭᱟ ᱞᱚᱵᱚ ᱦᱟᱸᱥᱫᱟᱭ ᱫᱷᱚᱨᱢᱚ ᱯᱚᱛᱱᱤ᱾ ᱛᱚ ᱩᱱᱤ ᱥᱟᱞᱟᱜ ᱜᱟᱯᱟᱞᱢᱟᱨᱟᱣ ᱵᱚᱱ ᱫᱚᱦᱚᱭᱟ᱾ ᱢᱟᱥᱮ ᱵᱩᱰᱤ, ᱟᱹᱵᱤᱱᱟᱜ ᱧᱩᱛᱩᱢ ᱞᱟᱹᱭ ᱢᱮ᱾ ᱢᱟᱫᱷᱚ ᱦᱟᱸᱥᱫᱟ᱾ ᱛᱚ ᱱᱚᱜᱼᱚᱭ ᱥᱳᱥᱟᱞ ᱢᱤᱰᱤᱭᱟ ᱠᱚᱨᱮ ᱜᱩᱨᱞᱟᱹᱣ ᱟᱹᱪᱩᱨᱚᱜ ᱠᱟᱱ ᱛᱮᱦᱮᱧ ᱟᱹᱵᱤᱱᱤᱡ ᱡᱤᱣᱤ ᱡᱤᱛᱟᱹ, ᱢᱮᱱᱫᱚ ᱪᱷᱟᱛᱟ ᱫᱟᱨᱮ, ᱛᱮᱦᱮᱧ ᱩᱱᱤ ᱢᱮᱱᱮᱫᱼᱟᱭ ᱫᱚ ᱵᱟᱝᱟ, ᱤᱧ ᱫᱚ ᱵᱟᱹᱧ ᱵᱟᱯᱞᱟ ᱟᱠᱟᱱᱟ, ᱟᱨ ᱜᱤᱫᱟᱹᱨ ᱯᱤᱫᱟᱹᱨ ᱠᱚᱦᱚᱸ ᱢᱟ ᱵᱟᱭ ᱨᱚᱲᱮᱫᱼᱟ᱾ ᱛᱚ ᱚᱱᱟ ᱵᱟᱨᱮ ᱠᱚᱛᱮ ᱪᱮᱫ ᱵᱤᱱ ᱢᱮᱱᱟ? ᱟᱹᱵᱤᱱ ᱯᱨᱚᱠᱨᱤᱛ ᱨᱮ ᱞᱚᱵᱚ ᱦᱟᱸᱥᱫᱟᱭ ᱵᱟᱯᱞᱟ ᱟᱠᱟᱱᱟ ᱥᱮ ᱵᱟᱝ? ᱵᱟᱯᱞᱟ ᱟᱠᱟᱱᱟᱭ, ᱟᱹᱞᱤᱧ ᱟᱡᱤᱡ ᱮᱨᱟ ᱠᱟᱱᱟᱞᱤᱧ᱾ ᱛᱚ ᱟᱹᱵᱤᱱ ᱡᱮᱛᱮ ᱵᱮᱲᱮ ᱞᱚᱵᱚ ᱦᱟᱸᱥᱫᱟ ᱴᱷᱮᱱ ᱠᱚ ᱵᱟᱯᱞᱟ ᱠᱮᱫ ᱵᱤᱱᱟ, ᱱᱚᱣᱟ ᱫᱚ ᱟᱨᱮᱧᱡᱽ ᱢᱮᱨᱮᱡᱽ ᱵᱟᱯᱞᱟ ᱠᱟᱱᱟ ᱥᱮ ᱟᱹᱵᱤᱱᱟᱜ ᱚᱱᱟ ᱠᱩᱥᱤ ᱢᱚᱱᱮᱛᱮ ᱟᱹᱵᱤᱱ ᱟᱹᱵᱤᱱ ᱛᱮᱵᱤᱱ ᱜᱩᱲᱫᱟᱹᱣ ᱧᱟᱯᱟᱢ ᱞᱮᱱᱟ? ᱵᱟᱝ, ᱵᱟᱵᱟ ᱛᱟᱠᱚ ᱠᱩᱥᱤ ᱵᱟᱹᱥᱤ ᱠᱟᱛᱮ ᱜᱮᱠᱚ ᱡᱟᱶᱟᱭ ᱞᱮᱫᱤᱧᱟ᱾ ᱛᱚ ᱟᱹᱵᱤᱱᱟᱜ ᱵᱟᱯᱞᱟ ᱦᱚᱨᱟ ᱛᱤᱱᱟᱹᱜ ᱥᱮᱨᱢᱟ ᱜᱟᱱ ᱱᱚᱝᱠᱟ ᱦᱩᱭ ᱟᱠᱟᱱᱟ? ᱛᱤᱱᱟᱹᱜ ᱫᱤᱱ ᱜᱟᱱ ᱨᱮ ᱱᱚᱝᱠᱟ ᱵᱤᱱ ᱵᱟᱯᱞᱟ ᱞᱮᱱ ᱛᱟᱦᱮᱸᱫ ᱢᱟᱹᱡᱷᱤ ᱢᱟᱯᱟᱡᱷᱤ ᱟᱱᱛᱮ? ᱵᱟᱯᱞᱟ ᱫᱚ ᱚᱱᱠᱟ ᱵᱟᱹᱞᱤᱧ ᱩᱭᱦᱟᱹᱨᱟ, ᱠᱤᱱᱛᱩ ᱟᱹᱞᱤᱧ ᱵᱟᱯᱟᱠ ᱠᱟᱛᱮ ᱫᱚ ᱢᱮᱱ ᱠᱟᱜ ᱠᱷᱟᱱ ᱫᱚ ᱜᱤᱫᱽᱨᱟᱹ ᱦᱩᱰᱤᱧ ᱞᱤᱧ ᱤᱫᱤ ᱞᱮᱫᱮ, ᱵᱚᱨᱥᱮ ᱦᱚᱸ ᱟᱹᱣᱨᱤ ᱦᱩᱭᱩᱜᱼᱟ, ᱟᱭᱳ ᱛᱟᱠᱚ ᱦᱮᱡ ᱠᱟᱛᱮ ᱠᱚ ᱤᱫᱤ ᱞᱮᱫ ᱞᱤᱧᱟ᱾ ᱛᱚ ᱟᱠᱚ ᱫᱚᱠᱚ ᱢᱮᱱᱮᱫ ᱛᱟᱦᱮᱸᱫ ᱜᱮ ᱠᱟᱛᱷᱟ ᱵᱚᱱ ᱪᱷᱤᱸᱰᱟᱹᱣᱟ, ᱛᱟᱨᱯᱚᱨᱮ ᱠᱚᱲᱟᱭᱤᱡ ᱵᱟᱭ ᱛᱟᱦᱮᱸ ᱠᱟᱱ ᱠᱷᱟᱱ ᱠᱟᱛᱷᱟ ᱫᱚ ᱪᱮᱫ ᱞᱮᱠᱟ ᱞᱮ ᱪᱷᱤᱸᱰᱟᱹᱣᱟ? ᱟᱪᱪᱷᱟ, ᱠᱚᱲᱟᱭᱤᱡ ᱫᱚ ᱚᱲᱟᱜ ᱨᱮᱫᱚ ᱟᱫᱚ ᱵᱟᱭ ᱛᱟᱦᱮᱱ ᱛᱟᱦᱮᱸᱫ? ᱵᱟᱝᱟ, ᱵᱟᱭ ᱛᱟᱦᱮᱱ ᱛᱟᱦᱮᱸᱫ᱾ ᱮᱱᱠᱷᱟᱱ ᱫᱚ ᱟᱭᱳ ᱜᱮ ᱩᱱᱟᱹᱜ ᱠᱚ ᱦᱟᱨᱠᱮᱛ ᱠᱮᱫ ᱞᱤᱧᱟ, ᱡᱚᱢ ᱦᱚᱸ ᱵᱟᱠᱚ ᱮᱢᱟᱜ ᱞᱤᱧᱟ, ᱮᱱᱠᱷᱟᱱ ᱫᱚ ᱟᱭᱳ ᱜᱮ ᱤᱫᱤ ᱠᱮᱫ ᱞᱤᱧᱟᱭ ᱱᱚᱰᱮ ᱠᱷᱚᱱ᱾ ᱡᱟᱶᱟᱭ ᱚᱲᱟᱜ ᱠᱚ ᱡᱟᱱᱟᱢ ᱚᱲᱟᱜ ᱛᱮ ᱤᱫᱤ ᱠᱮᱫ ᱵᱤᱱᱟ? ᱦᱳᱭ᱾ ᱛᱚ ᱱᱚᱜᱼᱚᱭ ᱟᱹᱵᱤᱱ ᱡᱟᱦᱟᱸ ᱪᱷᱟᱛᱟ ᱫᱟᱨᱮ ᱠᱟᱛᱷᱟ ᱜᱮ ᱱᱟᱦᱟᱜ ᱱᱚᱰᱮ ᱵᱚᱱ ᱨᱚᱯᱚᱲ ᱠᱟᱱᱟ, ᱡᱮ ᱩᱱᱤ ᱫᱤᱥᱚᱢ ᱦᱚᱲ ᱠᱚ ᱛᱟᱞᱟᱨᱮ ᱢᱮᱱᱮᱫ, "ᱤᱧ ᱢᱟ ᱵᱟᱹᱧ ᱵᱟᱯᱞᱟ ᱟᱠᱟᱱᱟ᱾" ᱟᱨᱦᱚᱸ ᱱᱚᱜᱼᱚᱭ ᱠᱟᱛᱷᱟ ᱨᱮᱞᱮ ᱵᱟᱰᱟᱭ ᱧᱟᱢᱮᱜᱼᱟ ᱡᱮ ᱟᱹᱵᱤᱱ ᱡᱟᱶᱟᱭ ᱚᱲᱟᱜ ᱠᱷᱚᱱ ᱡᱟᱱᱟᱢ ᱚᱲᱟᱜ ᱛᱮᱵᱤᱱ ᱪᱟᱞᱟᱣᱮᱱ ᱯᱚᱨᱮ ᱟᱨᱦᱚᱸ ᱠᱟᱛᱷᱟ ᱨᱮ ᱵᱟᱰᱟᱭ ᱧᱟᱢᱚᱜ ᱠᱟᱱᱟ ᱡᱮ ᱟᱨ ᱢᱤᱫᱴᱟᱝ ᱟᱹᱵᱤᱱᱤᱡ ᱞᱮᱠᱟᱱᱤᱡ ᱜᱮ ᱱᱚᱝᱠᱟᱱ ᱡᱤᱣᱤ ᱡᱤᱛᱟᱹ ᱧᱟᱢ ᱠᱟᱛᱮ ᱟᱹᱜᱩᱣᱟᱱ ᱛᱟᱦᱮᱱᱟ ᱟᱡᱟᱜ ᱚᱲᱟᱜ ᱛᱮ᱾ ᱚᱱᱟ ᱠᱚ ᱛᱤᱱᱟᱹᱜ ᱥᱟᱹᱨᱤᱭᱟ ᱛᱤᱱᱟᱹᱜ ᱠᱤ? ᱚᱱᱟ ᱫᱚᱞᱤᱧ ᱟᱸᱡᱚᱢ ᱟᱠᱟᱫ, ᱠᱤᱱᱛᱩ ᱧᱮᱞ ᱫᱚ ᱵᱟᱹᱞᱤᱧ ᱧᱮᱞ ᱟᱠᱟᱫᱮᱭᱟ᱾ ᱢᱮᱱᱮᱫ ᱜᱮᱭᱟ ᱠᱚ ᱟᱹᱜᱩ ᱞᱮᱫᱮᱭᱟᱭ ᱟᱨ ᱢᱤᱫᱴᱟᱝ ᱠᱚᱲᱟ ᱜᱤᱫᱽᱨᱟᱹ ᱛᱟᱭ, ᱚᱱᱠᱟᱭᱮᱫᱼᱟ ᱠᱚ᱾ ᱚᱱᱠᱟ ᱠᱚ ᱢᱮᱱᱮᱫ ᱛᱟᱦᱮᱸᱫ? ᱦᱳᱭ᱾ ᱛᱚ ᱟᱨᱦᱚᱸ ᱱᱟᱦᱟᱜ ᱠᱟᱛᱷᱟ ᱱᱚᱰᱮ ᱠᱩᱠᱞᱤᱧ ᱫᱚᱦᱚᱭᱮᱫᱼᱟ ᱡᱮ ᱞᱚᱵᱚ ᱦᱟᱸᱥᱫᱟ ᱟᱯᱮᱭᱟᱜ ᱟᱹᱛᱩ ᱫᱤᱥᱚᱢ ᱨᱮ ᱡᱟᱦᱟᱸᱭ ᱢᱟᱹᱡᱷᱤ ᱵᱟᱵᱟ ᱛᱟᱯᱮ ᱢᱮᱱᱟᱭᱟ, ᱡᱮ ᱚᱸᱰᱮ ᱦᱚᱸᱭ ᱥᱮᱱ ᱥᱮᱴᱮᱨ ᱞᱮᱱ ᱛᱟᱦᱮᱸᱫ ᱞᱚᱵᱚ ᱦᱟᱸᱥᱫᱟ, ᱛᱚ ᱚᱸᱰᱮ ᱠᱟᱛᱷᱟ ᱢᱟᱱᱮ ᱚᱸᱰᱮ ᱱᱟᱦᱟᱜ ᱢᱟᱹᱡᱷᱤ ᱵᱟᱵᱟ ᱴᱷᱮᱱᱮ ᱨᱚᱲ ᱟᱠᱟᱫᱼᱟᱭ ᱡᱮ ᱵᱟᱝᱟ ᱱᱩᱭ ᱵᱟᱹᱦᱩ ᱫᱚ ᱤᱧ ᱫᱚ ᱵᱟᱹᱧ ᱫᱚᱦᱚᱭᱟ, ᱵᱟᱹᱜᱤ, ᱱᱚᱝᱠᱟᱱ ᱠᱟᱛᱷᱟ ᱠᱚᱭ ᱨᱚᱲ ᱟᱠᱟᱫᱟ᱾ ᱡᱮ ᱱᱚᱝᱠᱟᱱ ᱠᱟᱛᱷᱟ ᱟᱹᱵᱤᱱ ᱴᱷᱮᱱ ᱞᱚᱵᱚ ᱦᱟᱸᱥᱫᱟ ᱮ ᱥᱮᱴᱮᱨ ᱟᱠᱟᱫ ᱪᱮ ᱵᱟᱝᱟ, ᱡᱮ ᱟᱹᱵᱤᱱ ᱟᱭᱳ ᱵᱟᱵᱟ ᱠᱚ ᱥᱟᱞᱟᱜ ᱱᱚᱝᱠᱟᱱ ᱜᱟᱞᱢᱟᱨᱟᱣ ᱠᱚ ᱫᱚᱦᱚ ᱟᱠᱟᱫ ᱪᱮ ᱵᱟᱝ? ᱵᱟᱝ, ᱱᱚᱝᱠᱟ ᱫᱚ ᱟᱭᱳ ᱵᱟᱵᱟ ᱛᱟᱠᱚ ᱦᱚᱸ ᱵᱟᱭ ᱞᱟᱹᱭ ᱟᱠᱟᱫ ᱠᱚᱣᱟ ᱡᱮ ᱵᱟᱹᱜᱤᱭᱟᱹᱧ ᱢᱮᱱᱛᱮ, ᱚᱱᱟ ᱦᱚᱸ ᱵᱟᱭ ᱞᱟᱹᱭ ᱟᱠᱟᱫ ᱠᱚᱣᱟ᱾ ᱟᱫᱚ ᱱᱚᱜᱼᱚᱭ ᱢᱤᱫᱴᱟᱝ ᱥᱳᱥᱟᱞ ᱢᱤᱰᱤᱭᱟ ᱨᱮ ᱡᱟᱦᱟᱸ ᱜᱩᱨᱞᱟᱹ ᱟᱹᱪᱩᱨᱚᱜ ᱠᱟᱱ ᱢᱤᱫᱴᱟᱝ ᱪᱤᱛᱟᱹᱨ, ᱫᱚ ᱟᱹᱵᱤᱱᱟᱜ ᱦᱚᱲᱢᱚ ᱨᱮ ᱡᱟᱦᱟᱸ ᱞᱮᱠᱟ ᱩᱱᱤ ᱥᱟᱠᱟᱢ ᱵᱟᱹᱦᱩ ᱡᱟᱦᱟᱸ ᱞᱮᱠᱟ ᱠᱚ ᱠᱩᱞᱦᱤ ᱫᱷᱩᱲᱤ ᱨᱮᱠᱚ ᱮᱱᱮᱡ ᱵᱷᱟᱜᱟᱣ ᱞᱮᱠᱷᱟᱱ ᱩᱱᱤ ᱥᱟᱠᱟᱢ ᱨᱤᱱᱤᱡ ᱵᱟᱹᱦᱩ ᱫᱚ ᱢᱤᱫᱴᱟᱝ ᱠᱚ ᱠᱚᱞᱥᱟ ᱜᱤᱰᱤ ᱠᱟᱭ ᱞᱮᱠᱟ, ᱟᱹᱵᱤᱱ ᱠᱚᱞᱥᱟ ᱜᱤᱰᱤ ᱠᱟᱭ᱾ ᱟᱨᱦᱚᱸ ᱱᱚᱜᱼᱚᱭ ᱢᱤᱫᱴᱟᱝ ᱪᱤᱛᱟᱹᱨ ᱧᱮᱞᱚᱜ ᱠᱟᱱᱟ ᱡᱮ ᱢᱤᱫᱴᱟᱝ ᱦᱟᱱᱟ ᱵᱟᱝᱜᱟᱞᱳᱨ ᱫᱤᱥᱚᱢ ᱨᱮ ᱨᱟᱭᱰᱚᱨ ᱠᱩᱲᱤ, ᱢᱤᱫᱴᱟᱝ ᱟᱹᱵᱤᱱ ᱞᱮᱠᱟᱱᱤᱡ ᱜᱮ ᱩᱱᱤ ᱛᱤᱨᱞᱟᱹ ᱦᱚᱯᱚᱱ ᱠᱩᱲᱤ ᱜᱤᱫᱽᱨᱟᱹ ᱠᱟᱱᱟᱭ᱾ ᱛᱮᱦᱮᱧ ᱩᱱᱤ ᱫᱚ ᱵᱟᱭ ᱵᱟᱲᱟᱭ ᱛᱟᱦᱮᱸᱫ ᱡᱮ ᱛᱮᱦᱮᱧ ᱫᱚ ᱞᱚᱵᱚ ᱦᱟᱸᱥᱫᱟ ᱫᱚᱭ ᱵᱟᱯᱞᱟ ᱞᱮᱱ ᱛᱟᱦᱮᱸᱫ ᱵᱟᱵᱟ ᱨᱮ ᱢᱮᱱᱛᱮ᱾ ᱛᱚ ᱛᱮᱦᱮᱧ ᱱᱚᱣᱟ ᱥᱟᱹᱨᱤ ᱠᱟᱛᱷᱟᱭ ᱵᱟᱲᱟᱭ ᱧᱟᱢ ᱠᱮᱫ ᱠᱷᱟᱱ ᱩᱱᱤ ᱠᱩᱲᱤ, ᱨᱟᱭᱰᱚᱨ ᱠᱩᱲᱤ, ᱩᱱᱤ ᱛᱮᱦᱮᱧ ᱱᱚᱣᱟ ᱫᱷᱩᱲᱤ ᱫᱷᱟᱹᱨᱛᱤ ᱠᱷᱚᱱ ᱥᱩᱫᱟᱹᱭ ᱫᱤᱱ ᱞᱟᱹᱜᱤᱫ ᱵᱤᱫᱟᱹᱭ ᱦᱟᱛᱟᱣ ᱟᱠᱟᱫ, ᱢᱮᱱᱫᱚ ᱩᱱᱤ ᱫᱚ ᱯᱟᱹᱥᱤ ᱜᱚᱡ ᱟᱠᱟᱱᱟ᱾ ᱛᱮᱦᱮᱧ ᱱᱚᱜᱼᱚᱭ ᱱᱚᱝᱠᱟ ᱡᱮ ᱞᱚᱵᱚ ᱦᱟᱸᱥᱫᱟ ᱰᱟᱺᱜᱩᱣᱟᱹ ᱜᱮᱭᱟᱭ ᱢᱮᱱᱛᱮ ᱩᱱᱤ ᱠᱩᱲᱤ ᱟᱡ ᱥᱟᱞᱟᱜ ᱱᱚᱣᱟ ᱵᱷᱟᱨᱚᱛ ᱫᱤᱥᱚᱢ ᱠᱷᱚᱱ ᱵᱟᱦᱟᱨ ᱫᱤᱥᱚᱢ ᱦᱟᱹᱨᱤᱡ ᱦᱚᱸ ᱟᱹᱠᱤᱱ ᱫᱟᱬᱟᱱ ᱠᱤᱱ ᱪᱟᱞᱟᱣ ᱞᱮᱱ ᱛᱟᱦᱮᱸᱫ᱾ ᱚᱸᱰᱮ ᱟᱹᱵᱤᱱ ᱥᱟᱞᱟᱜ ᱡᱟᱦᱟᱸ ᱞᱮᱠᱟ ᱢᱟᱱᱮ ᱠᱷᱤᱞᱰᱩ ᱠᱷᱟᱢᱰᱟ ᱟᱠᱟᱱᱟ, ᱩᱱᱤ ᱥᱟᱞᱟᱜ ᱦᱚᱸ ᱦᱚᱭᱛᱳ ᱱᱚᱝᱠᱟ ᱜᱮ ᱯᱟᱞᱮᱱᱚᱜ ᱦᱚᱲᱢᱚ ᱥᱟᱹᱜᱟᱹᱭ ᱠᱚᱭ ᱫᱚᱦᱚ ᱞᱮᱫ ᱛᱟᱦᱮᱸᱫ ᱯᱟᱞᱮᱱᱚᱜ᱾ ᱛᱚ ᱛᱮᱦᱮᱧ ᱩᱱᱤ ᱠᱩᱲᱤ ᱞᱟᱡᱟᱣ ᱚᱠᱚᱭ ᱴᱷᱮᱱᱤᱧ ᱩᱠᱩᱭᱟ, ᱵᱟᱠᱷᱟᱱ ᱚᱠᱟᱨᱤᱧ ᱪᱩᱠᱩᱜᱼᱟ, ᱵᱟᱭ ᱥᱟᱦᱟᱣ ᱫᱟᱲᱮᱭᱟᱜ ᱠᱷᱟᱹᱛᱤᱨ ᱯᱟᱞᱮᱱᱚᱜ ᱛᱮᱦᱮᱧ ᱩᱱᱤ ᱡᱟᱭᱡᱩᱜᱽ ᱞᱟᱹᱜᱤᱫ ᱮ ᱯᱟᱹᱥᱤ ᱜᱚᱡ ᱟᱠᱟᱱᱟ᱾ ᱛᱚ ᱱᱚᱜᱼᱚ ᱱᱚᱝᱠᱟᱱᱟᱜ ᱠᱟᱛᱷᱟ ᱠᱚ ᱡᱩᱫᱤ ᱨᱟᱠᱟᱵ ᱠᱟᱱᱟ, ᱟᱹᱵᱤᱱ ᱪᱮᱫ ᱵᱤᱱ ᱢᱮᱱᱟ? ᱛᱮᱦᱮᱧ ᱟᱹᱵᱤᱱ ᱪᱷᱟᱛᱟ ᱫᱟᱨᱮ ᱠᱟᱱ ᱨᱮᱦᱚᱸ ᱜᱮ ᱪᱮᱫ ᱞᱮᱠᱟᱱ ᱠᱟᱛᱷᱟ ᱵᱤᱱ ᱨᱚᱲ ᱠᱟᱱᱟ? ᱟᱨ ᱪᱮᱫ ᱞᱤᱧ ᱢᱮᱱᱟ, ᱟᱹᱞᱤᱧ ᱢᱟ ᱚᱱᱠᱟ ᱠᱤᱪᱷᱩ ᱵᱟᱹᱞᱤᱧ ᱵᱟᱰᱟᱭᱟ, ᱟᱨ ᱟᱹᱞᱤᱧ ᱴᱷᱮᱱ ᱦᱚᱸ ᱠᱷᱚᱵᱚᱨ ᱢᱟ ᱵᱟᱭ ᱥᱮᱴᱮᱨ ᱟᱠᱟᱱᱟ ᱡᱮ ᱟᱡ ᱮ ᱫᱚᱦᱚᱭᱮᱫ ᱠᱚᱣᱟ ᱥᱮ ᱪᱤᱠᱟᱹ᱾ ᱱᱩᱭ ᱢᱟ ᱫᱩᱱᱤᱭᱟᱹ ᱵᱟᱯᱞᱟᱜ ᱠᱟᱱᱟ, ᱟᱨ ᱟᱹᱞᱤᱧ ᱦᱚᱸ ᱚᱠᱟ ᱞᱮᱠᱟ ᱞᱤᱧ ᱵᱟᱰᱟᱭᱟ ᱡᱮ ᱱᱩᱭ ᱱᱩᱭᱮ ᱫᱚᱦᱚ ᱟᱠᱟᱫᱮᱭᱟ ᱥᱮ ᱵᱟᱝᱟ? ᱱᱩᱭ ᱢᱟ ᱢᱮᱱ ᱠᱮᱫ ᱠᱷᱟᱱ ᱛᱮᱦᱮᱧ ᱢᱤᱫᱴᱟᱝ ᱜᱟᱯᱟ ᱢᱤᱫᱴᱟᱝ ᱚᱱᱠᱟ ᱵᱟᱯᱞᱟᱜ ᱠᱟᱱᱟ᱾ ᱟᱫᱚ ᱛᱮᱦᱮᱧ ᱟᱹᱵᱤᱱ ᱢᱤᱫᱴᱟᱝ ᱚᱱᱮ ᱦᱚᱥᱛᱟᱠᱷᱚᱨ ᱠᱟᱜᱚᱡᱽ ᱞᱮᱠᱟᱭ ᱤᱭᱩᱡᱽ ᱠᱮᱫ ᱵᱤᱱᱟ᱾ ᱟᱨ ᱜᱟᱯᱟ ᱟᱨ ᱢᱤᱫᱴᱟᱝ ᱱᱚᱝᱠᱟ ᱜᱮ ᱤᱭᱩᱡᱽ ᱮᱭᱟᱭ, ᱟᱨᱦᱚᱸ ᱱᱚᱜᱼᱚᱭ ᱢᱤᱫᱴᱟᱝ ᱤᱭᱩᱡᱽ ᱤᱭᱩᱡᱽ ᱛᱮ ᱢᱤᱫᱴᱤᱡ ᱠᱩᱲᱤ ᱯᱟᱹᱥᱤ ᱜᱚᱡ ᱮᱱᱟᱭ᱾ ᱛᱚ ᱟᱹᱵᱤᱱ ᱞᱮᱠᱟᱱ ᱛᱤᱨᱞᱟᱹ ᱠᱩᱲᱤ ᱜᱤᱫᱽᱨᱟᱹ ᱠᱚ ᱪᱮᱫ ᱞᱮᱠᱟᱱᱟᱜ ᱥᱮᱪᱮᱫ ᱵᱤᱱ ᱢᱮᱛᱟ ᱠᱚᱣᱟ? ᱪᱮᱫ ᱞᱮᱠᱟᱱᱟᱜ ᱵᱤᱱ ᱢᱮᱛᱟ ᱠᱚᱣᱟ ᱡᱮ ᱟᱜᱟᱢ ᱫᱤᱱ ᱨᱮ ᱱᱚᱜᱼᱚ ᱱᱚᱝᱠᱟ ᱞᱚᱢᱯᱚᱴ ᱢᱤᱫᱴᱟᱝ ᱞᱚᱵᱚ ᱦᱟᱸᱥᱫᱟ, ᱤᱱᱴᱟᱨᱱᱮᱥᱱᱟᱞ ᱞᱚᱵᱚ ᱦᱟᱸᱥᱫᱟ, ᱫᱤᱥᱚᱢ ᱫᱤᱥᱚᱢ ᱦᱚᱲ ᱠᱚ ᱧᱮᱞᱮ ᱠᱟᱱᱟ ᱟᱨ ᱦᱚᱲ ᱠᱚ ᱥᱟᱨᱦᱟᱣᱮ ᱠᱟᱱᱟ, ᱮᱱᱠᱷᱟᱱ ᱵᱷᱤᱛᱨᱤ ᱨᱮ ᱢᱤᱫᱴᱟᱝ ᱱᱚᱝᱠᱟᱱ ᱠᱩᱠᱚᱨᱢᱚᱭ ᱫᱚᱦᱚ ᱠᱟᱜ ᱠᱟᱱᱟ ᱡᱮ ᱟᱯᱮ ᱞᱮᱠᱟᱱ ᱠᱩᱲᱤ ᱜᱤᱫᱽᱨᱟᱹ ᱥᱟᱨᱟ ᱡᱤᱵᱚᱱ ᱞᱟᱹᱜᱤᱫ ᱞᱟᱭᱤᱯᱷ ᱮ ᱵᱚᱨᱵᱟᱫᱮᱜᱼᱟ? ᱪᱮᱫ ᱵᱤᱱ ᱢᱮᱱᱟ ᱫᱤᱥᱚᱢ ᱦᱚᱲ ᱠᱚ ᱱᱚᱝᱠᱟᱱ ᱚᱠᱟ ᱞᱮᱠᱟᱱᱟᱜ ᱠᱟᱛᱷᱟ ᱵᱮᱣᱨᱟ ᱵᱤᱱ ᱫᱚᱦᱚ ᱟᱠᱚᱣᱟ? ᱪᱮᱫ ᱞᱤᱧ ᱢᱮᱱᱟ, ᱩᱱᱤ ᱫᱚ ᱟᱡ ᱚᱠᱟ ᱞᱮᱠᱟ ᱠᱚ ᱠᱩᱥᱤᱭᱟᱜᱼᱟ, ᱚᱠᱟ ᱞᱮᱠᱟ ᱥᱟᱡᱟ ᱠᱚ ᱮᱢᱟᱭᱟ, ᱚᱱᱠᱟ ᱠᱚ ᱮᱢᱟᱭ᱾ ᱟᱹᱰᱤ ᱟᱹᱰᱤ ᱥᱟᱨᱦᱟᱣ᱾ ᱦᱮᱸ ᱜᱟᱛᱮ ᱠᱚ, ᱵᱷᱤᱰᱤᱭᱳ ᱠᱞᱤᱯ ᱵᱚᱱ ᱧᱮᱞ ᱠᱮᱫᱟ, ᱵᱷᱤᱰᱤᱭᱳ ᱠᱞᱤᱯ ᱵᱚᱱ ᱵᱩᱡᱽ ᱫᱟᱲᱮᱭᱟᱜ ᱠᱟᱱᱟ ᱵᱚᱞᱮ ᱱᱩᱭ ᱫᱚ ᱥᱟᱹᱨᱤᱜᱮ ᱟᱡ ᱵᱟᱹᱦᱩ ᱠᱟᱱᱟᱭ᱾ ᱟᱨ ᱩᱱᱤᱭᱟᱜ ᱢᱮᱲᱦᱮᱫ ᱥᱟᱠᱚᱢ ᱦᱚᱸ ᱢᱮᱱᱟᱜ ᱛᱟᱭ ᱜᱮᱭᱟ᱾ ᱟᱨ ᱩᱱᱤ ᱜᱤᱫᱽᱨᱟᱹ ᱞᱟᱹᱴᱩ ᱩᱛᱟᱹᱨ ᱜᱤᱫᱽᱨᱟᱹ ᱵᱚᱱ ᱧᱮᱞᱮ ᱠᱟᱱᱟ, 10 ᱥᱟᱞᱮ ᱦᱩᱭᱩᱜ ᱠᱟᱱᱟ ᱜᱟᱛᱮ ᱠᱚ᱾ ᱟᱨ ᱱᱩᱠᱤᱱᱟᱜ ᱵᱟᱯᱞᱟ 2014 ᱨᱮ ᱦᱩᱭ ᱞᱮᱱᱟ, ᱯᱳᱭᱞᱳ ᱵᱷᱤᱰᱤᱭᱳ ᱨᱤᱧ ᱞᱟᱹᱭ ᱞᱮᱫᱟ᱾ ᱟᱨ 10 ᱥᱟᱞ ᱜᱤᱫᱽᱨᱟᱹ ᱫᱚ ᱯᱟᱠᱠᱟ ᱦᱩᱭᱩᱜ ᱜᱮᱭᱟ᱾ ᱟᱨ ᱦᱮᱸ ᱜᱟᱛᱮ ᱠᱚ, ᱥᱟᱶᱛᱮ ᱟᱨᱦᱚᱸᱧ ᱞᱟᱹᱭ ᱵᱚᱱᱟ, ᱱᱩᱭ ᱫᱚ ᱟᱡ ᱨᱮᱱ ᱜᱤᱫᱽᱨᱟᱹ ᱡᱟᱦᱟᱸ ᱵᱚᱱ ᱧᱮᱞᱮ ᱠᱟᱱ, ᱩᱱᱤ ᱫᱚ ᱯᱩᱨᱟᱹ ᱮᱠᱫᱚᱢ ᱥᱮᱢ ᱴᱩ ᱥᱮᱢ ᱩᱱᱤ ᱟᱡ ᱵᱟᱵᱟ ᱞᱮᱠᱟ ᱜᱮ ᱧᱮᱞᱚᱜ ᱠᱟᱱᱟ ᱜᱟᱛᱮ ᱠᱚ᱾ ᱟᱨ ᱩᱱᱤ ᱜᱤᱫᱽᱨᱟᱹᱣᱟᱜ ᱢᱮᱫᱦᱟ ᱨᱮᱵᱚᱱ ᱧᱮᱞ ᱫᱟᱲᱮᱭᱟᱜ ᱠᱟᱱᱟ ᱜᱟᱛᱮ ᱠᱚ, ᱦᱮᱸ ᱩᱱᱤ ᱫᱚ ᱵᱚᱞᱮ ᱤᱧ ᱵᱟᱵᱟ ᱠᱟᱱᱟᱭ᱾ ᱟᱨ ᱩᱱᱤᱭᱟᱜ ᱪᱮᱦᱨᱟ ᱵᱚᱱ ᱧᱮᱞ ᱛᱮᱵᱚᱱ ᱵᱩᱡᱽ ᱫᱟᱲᱮᱭᱟᱜ ᱠᱟᱱᱟ᱾ ᱟᱨ ᱩᱱᱤ ᱠᱩᱲᱤ ᱡᱟᱦᱟᱸᱭ ᱢᱮᱱᱟᱭ, ᱩᱱᱤ ᱦᱚᱸ ᱥᱟᱯᱷᱟ ᱥᱟᱹᱯᱷᱤ ᱞᱟᱹᱭ ᱫᱟᱲᱮᱭᱟᱜ ᱛᱟᱠᱚ᱾ ᱟᱨ ᱩᱱᱤᱭᱟᱜ ᱪᱮᱦᱨᱟ ᱧᱮᱞ ᱛᱮᱵᱚᱱ ᱵᱩᱡᱽ ᱫᱟᱲᱮᱭᱟᱜ ᱠᱟᱱᱟ ᱥᱟᱹᱨᱤ ᱠᱟᱛᱷᱟᱭ ᱞᱟᱹᱭ ᱮᱫᱟ᱾ ᱟᱨ ᱮᱱᱦᱚᱸ ᱱᱤᱛᱚᱜ ᱟᱵᱚ ᱟᱭᱢᱟ ᱥᱟᱵᱥᱠᱨᱟᱭᱵᱟᱨ ᱢᱮᱱᱟᱜ ᱵᱚᱱᱟ ᱥᱮ ᱟᱭᱢᱟ ᱟᱭᱢᱟ ᱯᱟᱵᱽᱞᱤᱠ ᱢᱮᱱᱟᱜ ᱵᱚᱱᱟ, ᱵᱚᱞᱮ ᱵᱟᱵᱚᱱ ᱯᱟᱹᱛᱭᱟᱹᱜ ᱠᱟᱱᱟ, ᱵᱚᱞᱮ ᱩᱱᱤ ᱱᱤᱛ ᱦᱚᱸ ᱯᱷᱮᱠ ᱵᱷᱤᱰᱤᱭᱳ ᱵᱚᱱ ᱢᱮᱛᱟᱣᱟᱜ ᱠᱟᱱᱟ, ᱵᱚᱞᱮ ᱩᱱᱤ ᱨᱮᱱ ᱡᱩᱨᱤ ᱵᱟᱝ ᱠᱟᱱᱟᱭ ᱟᱨ ᱩᱱᱤ ᱨᱮᱱ ᱜᱤᱫᱽᱨᱟᱹ ᱵᱟᱝ ᱠᱟᱱᱟᱭ, ᱚᱱᱠᱟ ᱢᱮᱱ ᱦᱚᱪᱚᱭᱮᱫᱟ ᱜᱟᱛᱮ ᱠᱚ᱾ ᱱᱚᱣᱟ ᱥᱟᱨᱟᱥᱟᱨ ᱜᱟᱞᱟᱛ ᱠᱟᱱᱟ ᱜᱟᱛᱮ ᱠᱚ᱾ ᱮᱱᱛᱮ ᱧᱮᱞ ᱫᱟᱲᱮᱭᱟᱜ ᱵᱚᱱ ᱥᱮ, ᱟᱨ ᱡᱩᱫᱤ ᱵᱟᱵᱚᱱ ᱧᱮᱞ ᱴᱷᱤᱠ ᱫᱟᱲᱮᱭᱟᱜ ᱠᱟᱱᱟ ᱥᱟᱹᱦᱤ ᱜᱟᱞᱟᱛ ᱥᱮ ᱩᱱᱠᱤᱱ ᱥᱟᱹᱨᱤ ᱥᱟᱹᱨᱤ ᱵᱟᱵᱚᱱ ᱵᱩᱡᱷᱟᱹᱣ ᱫᱟᱲᱮᱭᱟᱜ ᱠᱟᱱᱟ, ᱵᱚᱞᱮ ᱩᱱᱤ ᱨᱮᱱ ᱦᱚᱲ ᱠᱟᱱᱟ ᱠᱤᱱ ᱥᱮ ᱟᱡ ᱵᱟᱹᱦᱩ ᱠᱟᱱᱟᱭ, ᱟᱡ ᱡᱮ ᱜᱤᱫᱽᱨᱟᱹ ᱠᱟᱱᱟᱭ, ᱛᱮᱫᱚ ᱟᱹᱰᱤ ᱛᱮ ᱟᱵᱚ ᱫᱚ ᱛᱤᱱᱟᱹᱜ ᱞᱟᱛᱟᱨ ᱜᱮᱭᱟᱵᱚᱱ ᱢᱮᱱᱛᱮ᱾ ᱦᱮᱸ ᱜᱟᱛᱮ ᱠᱚ, ᱟᱨ ᱩᱱᱤᱭᱟᱜ ᱟᱫᱷᱟᱨ ᱠᱟᱨᱰ ᱦᱚᱸ ᱧᱮᱞ ᱠᱟᱛᱮ ᱠᱚ ᱞᱟᱹᱭ ᱠᱮᱫᱟ, ᱢᱮᱱᱠᱷᱟᱱ ᱥᱟᱹᱨᱤᱜᱮ ᱯᱟᱹᱛᱤ ᱨᱮ ᱞᱚᱵᱚ ᱦᱟᱸᱥᱫᱟ ᱜᱮ ᱚᱞ ᱢᱮᱱᱟᱜᱼᱟ, ᱟᱨ ᱜᱤᱫᱽᱨᱟᱹ ᱦᱚᱸ ᱟᱡ ᱵᱟᱵᱟ ᱧᱩᱛᱩᱢ ᱞᱚᱵᱚ ᱦᱟᱸᱥᱫᱟ ᱜᱮ ᱚᱞ ᱢᱮᱱᱟᱜᱼᱟ᱾ ᱢᱮᱱᱠᱷᱟᱱ ᱚᱱᱟ ᱫᱚ ᱯᱟᱨᱥᱚᱱᱟᱞ ᱪᱤᱡᱽ ᱠᱟᱱᱟ ᱜᱟᱛᱮ ᱠᱚ, ᱚᱱᱟ ᱫᱚ ᱵᱟᱝ ᱩᱫᱩᱜ ᱡᱟᱹᱨᱩᱲ ᱠᱟᱱᱟ᱾ ᱟᱫᱚ ᱦᱮᱸ ᱜᱟᱛᱮ ᱠᱚ, ᱟᱨ ᱡᱟᱦᱟᱸ ᱵᱷᱤᱰᱤᱭᱳ ᱨᱮ ᱟᱭᱟᱜ ᱪᱮᱱᱮᱞ ᱨᱮ ᱯᱳᱥᱴ ᱠᱟᱜ ᱦᱟᱸᱜ, ᱢᱮᱱ ᱠᱟᱜ ᱟᱭ, ᱚᱱᱟ ᱯᱳᱥᱴ ᱠᱟᱜ, ᱚᱱᱟ ᱵᱚᱱ ᱜᱟᱞᱢᱟᱨᱟᱣᱟ᱾ ᱜᱟᱛᱮ ᱠᱚ, ᱪᱮᱫ ᱢᱮᱱᱫᱟ?